ᱢᱟᱲᱟᱝ ᱨᱮ ᱥᱟᱱᱟᱢ ᱵᱚᱭᱦᱟ ᱢᱤᱥᱨᱟ ᱠᱚ ᱤᱧ ᱥᱮᱱ ᱠᱷᱚᱱ ᱡᱚᱦᱟᱨ᱾ ᱛᱮᱦᱮᱧ ᱟᱯᱮ ᱥᱟᱢᱟᱝ ᱨᱮ ᱵᱟᱨᱭᱟ ᱠᱷᱚᱵᱚᱨᱤᱧ ᱟᱹᱜᱩ ᱥᱚᱫᱚᱨ ᱟᱠᱟᱫᱟ᱾ ᱯᱟᱹᱦᱤᱞᱟᱜ ᱠᱷᱚᱵᱚᱨ ᱫᱚ ᱦᱩᱭᱩᱜ ᱠᱟᱱᱟ, ᱥᱟᱦᱮᱵᱽᱜᱚᱸᱡᱽ ᱜᱳᱵᱤᱱᱫᱽᱯᱩᱨ ᱚᱠᱟ ᱦᱟᱭᱣᱮ ᱠᱟᱱᱟ, ᱚᱱᱟ ᱵᱟᱜᱟᱞ ᱨᱮ ᱥᱮ ᱚᱱᱟ ᱟᱲᱮ ᱟᱲᱮ ᱛᱮ ᱥᱚᱨᱠᱟᱨ ᱫᱚ ᱳᱫᱽᱭᱳᱜᱤᱠ ᱜᱟᱹᱞᱤᱭᱟᱨᱟ ᱵᱮᱱᱟᱣ ᱞᱟᱹᱜᱤᱫ ᱥᱟᱨᱵᱷᱮ ᱦᱩᱭ ᱦᱚᱪᱚ ᱠᱮᱫᱟ ᱟᱨ ᱚᱱᱟ ᱨᱮᱫᱚ ᱟᱛᱳ ᱦᱚᱲ ᱠᱚ ᱵᱟᱠᱚ ᱵᱟᱲᱟᱭᱟ᱾ ᱫᱚᱥᱟᱨᱟᱜ ᱠᱷᱚᱵᱚᱨ ᱱᱚᱣᱟ ᱠᱟᱱᱟ, ᱱᱚᱣᱟ ᱵᱟᱵᱚᱛ ᱨᱮᱵᱚᱱ ᱜᱟᱞᱢᱟᱨᱟᱣᱟ᱾ ᱟᱵᱚᱨᱮᱱ ᱚᱠᱚᱭ ᱵᱟᱹᱵᱩ ᱴᱩᱰᱩ ᱵᱞᱚᱜᱟᱨ ᱠᱟᱱᱟᱭ, ᱩᱱᱤ ᱫᱚ 12 ᱛᱟᱹᱨᱤᱠᱷ, ᱭᱟᱱᱤ 12 ᱢᱟᱨᱪ, ᱩᱱᱤ ᱫᱚ ᱯᱟᱹᱠᱩᱲ ᱱᱚᱜᱚᱨ ᱛᱷᱟᱱᱟ ᱨᱮᱠᱚ ᱜᱨᱮᱯᱛᱟᱨ ᱠᱟᱫᱮᱭᱟ ᱟᱨ ᱩᱱᱤ ᱫᱚ ᱡᱮᱞ ᱠᱚ ᱠᱩᱞ ᱠᱟᱫᱮᱭᱟ, ᱱᱚᱝᱠᱟ ᱵᱟᱰᱟᱭ ᱧᱟᱢᱚᱜ ᱠᱟᱱᱟ᱾ ᱟᱫᱚ ᱫᱮᱞᱟ, ᱚᱱᱟ ᱢᱟᱲᱟᱝ ᱨᱮ ᱢᱤᱫᱴᱟᱝ ᱠᱷᱚᱵᱚᱨ ᱨᱮᱭᱟᱜ ᱠᱞᱤᱯ ᱤᱧ ᱧᱮᱞ ᱦᱚᱪᱚ ᱯᱮᱭᱟ ᱟᱨ ᱢᱟᱲᱟᱝ ᱚᱱᱟ ᱨᱮᱜᱮ ᱵᱚᱱ ᱰᱤᱥᱠᱟᱥᱟ, ᱚᱱᱟ ᱵᱟᱵᱚᱛ ᱨᱮᱜᱮ ᱵᱚᱱ ᱜᱟᱞᱢᱟᱨᱟᱣᱟ᱾ ᱤᱱᱟᱹ ᱠᱟᱛᱮ ᱢᱩᱪᱟᱹᱫ ᱨᱮ ᱱᱟᱦᱟᱜ ᱤᱧ ᱞᱟᱹᱭ ᱟᱯᱮᱭᱟ ᱵᱟᱹᱵᱩ ᱴᱩᱰᱩ ᱪᱮᱫ ᱞᱮᱠᱟᱛᱮ ᱜᱨᱮᱯᱛᱟᱨ ᱮᱱᱟ ᱟᱨ ᱩᱱᱤᱭᱟᱜ ᱫᱳᱥ ᱪᱮᱫ ᱛᱟᱦᱮᱸ ᱠᱟᱱᱟ᱾ ᱛᱚ ᱢᱟᱲᱟᱝ ᱨᱮ ᱱᱚᱣᱟ ᱵᱷᱤᱰᱤᱭᱳ ᱠᱞᱤᱯ ᱧᱮᱞ ᱞᱮᱛᱟᱵᱚᱱ ᱯᱮ᱾ सरकार मुर्दाबाद! मुर्दाबाद, मुर्दाबाद! सरकार मुर्दाबाद! मुर्दाबाद, मुर्दाबाद! सरकार मुर्दाबाद! मुर्दाबाद, मुर्दाबाद! सरकार मुर्दाबाद! मुर्दाबाद, मुर्दाबाद! विजय हांसदा मुर्दाबाद! मुर्दाबाद, मुर्दाबाद! विजय हांसदा मुर्दाबाद! मुर्दाबाद, मुर्दाबाद! जय जय जय! जय जय जय! जय जगह जमीन हमारा है! जय जगह जमीन हमारा है! ᱱᱚᱣᱟ ᱵᱷᱤᱰᱤᱭᱳ ᱠᱞᱤᱯ ᱧᱮᱞ ᱠᱟᱛᱮ ᱪᱮᱫ ᱞᱮᱠᱟ ᱯᱮ ᱟᱴᱠᱟᱨ ᱠᱮᱫᱟ? ᱱᱚᱣᱟ ᱪᱮᱫ ᱞᱮᱠᱟ ᱯᱮ ᱧᱮᱞ ᱠᱮᱫᱟ? ᱟᱭᱢᱟ ᱦᱚᱲ ᱫᱚ, ᱟᱭᱢᱟ ᱩᱛᱟᱹᱨ ᱦᱚᱲ ᱠᱚ ᱡᱟᱨᱣᱟᱭᱮᱱᱟ᱾ ᱟᱨ ᱱᱚᱣᱟ ᱵᱷᱤᱰᱤᱭᱳ ᱠᱞᱤᱯ ᱫᱚ ᱠᱟᱱᱟ 13 ᱢᱟᱨᱪ 2025, ᱡᱮᱴᱠᱮ ᱠᱩᱢᱟᱨᱡᱩᱲᱤ ᱨᱮᱭᱟᱜ, ᱚᱱᱟ ᱯᱚᱧᱪᱟᱭᱮᱛ ᱵᱷᱚᱵᱚᱱ ᱨᱮᱭᱟᱜ ᱢᱤᱫᱴᱟᱝ ᱴᱟᱺᱰᱤ ᱠᱟᱱᱟ᱾ ᱟᱨ ᱚᱸᱰᱮ ᱟᱭᱢᱟ ᱩᱛᱟᱹᱨ ᱦᱚᱲ ᱠᱚ ᱡᱟᱨᱣᱟᱭᱮᱱᱟ ᱟᱨ ᱚᱸᱰᱮ ᱠᱚ ᱜᱟᱞᱢᱟᱨᱟᱣ ᱠᱮᱫᱟ ᱡᱮ ᱟᱵᱚ ᱞᱟᱹᱜᱤᱫ ᱫᱚ ᱩᱫᱽᱭᱳᱜᱽ ᱫᱚ ᱵᱟᱝ ᱡᱟᱹᱨᱩᱲᱟ᱾ ᱟᱨ ᱥᱚᱨᱠᱟᱨ ᱵᱤᱨᱳᱫᱷ ᱨᱮᱦᱚᱸ ᱯᱟᱥᱮᱡ ᱱᱟᱨᱟ ᱠᱚ ᱞᱟᱜᱟᱣ ᱠᱮᱫᱟ, ᱟᱸᱡᱚᱢ ᱠᱮᱫᱟ ᱯᱮ ᱪᱮᱫ ᱞᱮᱠᱟ, "ᱡᱟᱱ ᱫᱮᱝᱜᱮ ᱡᱟᱢᱤᱱ ᱱᱟᱦᱤ ᱫᱮᱝᱜᱮ", ᱚᱱᱟ ᱥᱟᱶ ᱥᱟᱶᱛᱮ "ᱡᱩᱢᱤ ᱵᱟᱵᱚᱱ ᱟᱲᱟᱜᱟ" ᱟᱨ ᱮᱢᱟᱱ ᱮᱢᱟᱱ ᱱᱟᱨᱟ ᱠᱚ᱾ ᱱᱚᱣᱟ ᱵᱷᱤᱰᱤᱭᱳ ᱧᱮᱞ ᱠᱟᱛᱮ ᱟᱯᱮ ᱱᱤᱱᱟᱹᱜ ᱫᱚ ᱯᱟᱥᱮᱡ ᱯᱮ ᱟᱴᱠᱟᱨ ᱠᱮᱫᱟ, ᱟᱹᱫᱤᱵᱟᱹᱥᱤ ᱛᱤᱱᱟᱹᱜ ᱵᱚᱱ ᱡᱩᱢᱤᱫᱟ ᱥᱮ ᱟᱵᱚ ᱪᱮᱛᱟᱱ ᱨᱮ ᱡᱟᱦᱟᱸ ᱞᱮᱠᱟᱱᱟᱜ ᱚᱠᱩᱞᱟᱱ ᱦᱩᱭᱩᱜ ᱠᱟᱱ ᱠᱷᱟᱡ ᱥᱮ ᱡᱟᱦᱟᱸ ᱞᱮᱠᱟᱱᱟᱜ ᱢᱩᱥᱠᱤᱞ ᱡᱟᱦᱟᱸᱭ ᱦᱚᱛᱮ ᱛᱮᱜᱮ ᱦᱩᱭᱩᱜ ᱠᱟᱱ ᱠᱷᱟᱱ, ᱛᱚᱵᱮ ᱟᱵᱚ ᱪᱮᱫ ᱵᱚᱱ ᱪᱤᱠᱟ ᱫᱟᱲᱮᱭᱟᱜ ᱠᱟᱱᱟ ᱥᱮ ᱪᱮᱫ ᱞᱮᱠᱟ ᱵᱚᱱ ᱢᱤᱫᱚᱜ ᱠᱟᱱᱟ᱾ ᱱᱚᱣᱟ ᱵᱷᱤᱰᱤᱭᱳ ᱫᱚ ᱩᱱᱠᱩ ᱫᱟᱞᱟᱞ, ᱚᱠᱚᱭ ᱫᱚ ᱡᱩᱢᱤ ᱠᱤᱨᱤᱧ ᱟᱹᱠᱷᱨᱤᱧ ᱨᱮ ᱦᱟᱢᱮᱥᱟ ᱥᱮᱞᱮᱫ ᱠᱚ ᱛᱟᱦᱮᱱ ᱠᱟᱱᱟ, ᱥᱮ ᱱᱚᱝᱠᱟᱱᱟᱜ ᱩᱫᱽᱭᱳᱜᱽ ᱫᱷᱟᱱᱫᱟ ᱟᱵᱚ ᱛᱟᱞᱟᱨᱮ ᱠᱚ ᱦᱩᱭ ᱦᱚᱪᱚᱭ ᱨᱮᱭᱟᱜ ᱟᱨ ᱟᱠᱚ ᱴᱟᱠᱟ ᱠᱟᱢᱟᱣ ᱨᱮᱭᱟᱜ ᱠᱚ ᱠᱩᱨᱩᱢᱩᱴᱩᱭᱮᱫᱟ, ᱩᱱᱠᱩᱣᱟᱜ ᱡᱚᱦᱟ ᱨᱮ ᱱᱚᱣᱟ ᱢᱤᱫᱴᱟᱝ ᱟᱹᱰᱤ ᱡᱳᱨᱫᱟᱨ ᱛᱷᱟᱯᱯᱟᱲ ᱦᱚᱸᱵᱚᱱ ᱢᱮᱱ ᱠᱮᱭᱟ, ᱥᱮ ᱩᱱᱠᱩᱣᱟᱜ ᱡᱚᱦᱟ ᱨᱮ ᱢᱤᱫᱴᱟᱝ ᱪᱟᱨᱟᱴ ᱢᱟᱪᱷᱟ ᱛᱷᱟᱯᱟ ᱦᱚᱸ ᱠᱟᱱᱟ᱾ ᱪᱮᱫᱟᱜ ᱮᱱᱛᱮ ᱱᱚᱣᱟ ᱧᱮᱞᱛᱮ ᱩᱱᱠᱩ ᱱᱤᱱᱟᱹᱜ ᱫᱚ ᱡᱟᱹᱨᱩᱲ ᱟᱹᱠᱤᱞ ᱦᱮᱡ ᱟᱫ ᱠᱚᱣᱟ ᱡᱮ ᱟᱹᱫᱤᱵᱟᱹᱥᱤᱭᱟᱜ ᱡᱩᱢᱤ ᱡᱚᱴᱮᱫ ᱫᱚ ᱛᱷᱚᱲᱟ ᱜᱟᱱ ᱵᱟᱨᱚᱱ ᱜᱮᱭᱟ᱾ ᱱᱚᱣᱟ ᱠᱷᱚᱱ ᱢᱟᱲᱟᱝ ᱨᱤᱧ ᱵᱟᱰᱟᱭ ᱦᱚᱪᱚ ᱯᱮᱭᱟ, ᱟᱭᱢᱟ ᱦᱚᱲ ᱯᱮ ᱵᱟᱰᱟᱭ ᱞᱮᱫ ᱜᱮᱭᱟ ᱯᱟᱥᱮᱡ, ᱯᱤᱨ ᱛᱷᱟᱱ ᱥᱟᱦᱮᱵᱽᱜᱚᱸᱡᱽ ᱡᱮᱞᱟ ᱨᱮᱭᱟᱜ ᱚᱠᱟ ᱪᱤᱛᱨᱤᱭᱟ ᱠᱟᱱᱟ, ᱚᱱᱟ ᱴᱚᱴᱷᱟ ᱨᱮᱦᱚᱸ ᱱᱚᱝᱠᱟ ᱜᱮ 6-7ᱴᱤ ᱟᱛᱳ ᱨᱮᱭᱟᱜ ᱢᱚᱣᱡᱟ ᱪᱟᱞᱟᱜ ᱠᱟᱱ ᱛᱟᱦᱮᱱᱟ ᱦᱟᱣᱟᱭ ᱟᱰᱰᱟ ᱵᱮᱱᱟᱣ ᱧᱩᱛᱩᱢ ᱛᱮ᱾ ᱟᱭᱢᱟ ᱫᱤᱱ ᱵᱤᱵᱟᱫ ᱨᱮ ᱛᱟᱦᱮᱸᱭᱮᱱᱟ, ᱟᱭᱢᱟ ᱫᱤᱱ ᱦᱟᱹᱵᱤᱡ ᱱᱚᱣᱟ ᱨᱮ ᱦᱚᱲ ᱠᱚ ᱵᱤᱨᱳᱫᱷ ᱯᱨᱚᱫᱚᱨᱥᱚᱱ ᱠᱮᱫᱟ᱾ ᱩᱱ ᱡᱚᱠᱷᱮᱡ ᱵᱤᱫᱷᱟᱭᱚᱠ ᱮ ᱛᱟᱦᱮᱸ ᱠᱟᱱᱟ ᱟᱵᱚᱨᱮᱱ ᱢᱟᱱᱚᱛᱟᱱ ᱢᱟᱨᱟᱝᱵᱟ ᱞᱚᱵᱤᱱ ᱦᱮᱢᱵᱨᱚᱢ, ᱩᱱᱤ ᱦᱚᱸ ᱟᱭᱢᱟ ᱦᱚᱲᱮ ᱟᱹᱭᱩᱨ ᱠᱮᱫ ᱠᱚᱣᱟ ᱥᱮ ᱵᱟᱰᱟᱭ ᱦᱚᱪᱚ ᱠᱮᱫ ᱠᱚᱣᱟ ᱡᱮ ᱟᱵᱚᱣᱟᱜ ᱦᱟᱣᱟᱭ ᱟᱰᱰᱟ ᱫᱚ ᱠᱳᱱᱳ ᱯᱷᱟᱭᱫᱟ ᱵᱟᱹᱱᱩᱜᱼᱟ ᱱᱚᱰᱮ᱾ ᱤᱱᱟᱹ ᱥᱟᱶ ᱥᱟᱶᱛᱮ ᱟᱭᱢᱟ ᱥᱚᱢᱟᱡᱽ ᱥᱮᱵᱤ ᱥᱚᱝᱥᱛᱷᱟ ᱠᱚ ᱦᱮᱡ ᱮᱱᱟ, ᱩᱱᱠᱩ ᱚᱸᱰᱮ ᱦᱚᱲ ᱠᱚ ᱡᱩᱴᱟᱹᱣ ᱠᱮᱫ ᱠᱚᱣᱟ, ᱦᱚᱲ ᱚᱸᱰᱮᱱ ᱠᱚᱠᱚ ᱢᱤᱫ ᱢᱚᱛ ᱮᱱᱟ᱾ ᱟᱨ ᱚᱱᱟ ᱨᱮᱭᱟᱜ ᱯᱚᱨᱤᱱᱟᱢ ᱱᱚᱣᱟ ᱦᱩᱭᱮᱱᱟ, ᱥᱟᱦᱮᱵᱽᱜᱚᱸᱡᱽ ᱡᱮᱞᱟ ᱨᱮᱭᱟᱜ ᱚᱠᱟ ᱦᱟᱣᱟᱭ ᱟᱰᱰᱟ ᱵᱮᱱᱟᱜ ᱡᱟᱹᱨᱩᱲ ᱛᱟᱦᱮᱸ ᱠᱟᱱᱟ ᱯᱤᱨ ᱛᱷᱟᱱ ᱨᱮ, ᱚᱱᱟ ᱫᱚ ᱪᱟᱞᱟᱣ ᱮᱱᱟ ᱱᱤᱛᱚᱜ ᱫᱚ ᱥᱟᱦᱮᱵᱽᱜᱚᱸᱡᱽ ᱠᱷᱚᱱ ᱞᱟᱛᱟᱨ, ᱭᱟᱱᱤ ᱢᱟᱦᱟᱫᱮᱵᱽᱜᱚᱸᱡᱽ ᱥᱮ ᱚᱱᱛᱮ ᱞᱟᱹᱭ ᱨᱮᱢᱟ ᱚᱱᱛᱮ ᱡᱟᱭᱜᱟ ᱠᱚ ᱪᱤᱱᱦᱟᱹᱣ ᱠᱟᱫᱟ, ᱚᱱᱛᱮ ᱨᱮ ᱚᱱᱟ ᱦᱟᱣᱟᱭ ᱟᱰᱰᱟ ᱫᱚ ᱵᱮᱱᱟᱜᱼᱟ᱾ ᱤᱱᱟᱹ ᱠᱟᱛᱮ ᱫᱚᱥᱟᱨ ᱱᱤᱭᱟᱹ ᱫᱷᱟᱣᱟᱜ ᱥᱚᱨᱠᱟᱨ ᱵᱮᱱᱟᱣ ᱨᱩᱣᱟᱹᱲ ᱠᱟᱛᱮ, ᱚᱠᱟ ᱦᱮᱢᱚᱱᱛ ᱫᱩᱵᱟᱨᱟ ᱵᱚᱱ ᱨᱚᱲᱮᱫ ᱠᱟᱱ, ᱱᱚᱣᱟ ᱥᱚᱨᱠᱟᱨ ᱵᱮᱱᱟᱣ ᱨᱩᱣᱟᱹᱲ ᱠᱟᱛᱮ ᱢᱤᱫ ᱫᱚᱢ ᱟᱨᱦᱚᱸ ᱱᱚᱰᱮᱱ ᱠᱚ ᱟᱹᱫᱤᱵᱟᱹᱥᱤ ᱵᱩᱥᱠᱩ ᱠᱚ ᱨᱮᱭᱟᱜ ᱢᱤᱫᱴᱟᱝ ᱠᱩᱨᱩᱢᱩᱴᱩᱭ ᱞᱟᱜᱟᱣ ᱠᱟᱜᱼᱟ ᱱᱚᱰᱮᱱᱤᱡ ᱥᱚᱨᱠᱟᱨ᱾ ᱟᱨ ᱚᱱᱟ ᱫᱚ ᱠᱟᱱᱟ ᱳᱫᱽᱭᱳᱜᱤᱠ ᱜᱟᱞᱤᱭᱟᱨᱟ, ᱢᱮᱛᱟᱜ ᱢᱮ ᱜᱳᱵᱤᱱᱫᱯᱩᱨ ᱥᱟᱦᱮᱵᱽᱜᱚᱸᱡᱽ ᱦᱟᱭᱣᱮ ᱥᱟᱭᱤᱰ ᱥᱟᱭᱤᱰ ᱛᱮ᱾ ᱟᱨ ᱚᱱᱟᱨᱮ 590 ᱮᱠᱚᱲ ᱡᱩᱢᱤ ᱟᱵᱚᱨᱮᱱ ᱟᱹᱫᱤᱵᱟᱹᱥᱤ ᱵᱚᱭᱦᱟ ᱠᱚᱣᱟᱜ, ᱟᱨ ᱴᱳᱴᱟᱞ ᱟᱴ ᱜᱚᱴᱮᱡ ᱟᱛᱳ ᱯᱨᱚᱵᱷᱟᱵᱤᱛ ᱠᱟᱱᱟ᱾ ᱟᱫᱚ ᱚᱱᱟ ᱤᱭᱟᱹ ᱛᱮᱜᱮ ᱱᱚᱰᱮᱱ ᱠᱚ ᱦᱚᱲ ᱟᱹᱰᱤ ᱡᱚᱢᱚᱠ ᱥᱟᱞᱟᱜ ᱠᱚ ᱱᱟᱨᱟ ᱠᱮᱫᱟ, ᱥᱮ ᱟᱹᱰᱤ ᱡᱚᱢᱚᱠ ᱥᱟᱞᱟᱜ ᱱᱚᱰᱮ ᱦᱚᱲ ᱠᱚ ᱡᱟᱨᱣᱟᱭᱮᱱᱟ ᱟᱨ ᱠᱚ ᱵᱟᱰᱟᱭ ᱦᱚᱪᱚ ᱠᱮᱫ ᱠᱚᱣᱟ ᱟᱭᱢᱟ ᱦᱚᱲ ᱡᱮ ᱟᱞᱮ ᱦᱚᱸᱞᱮ ᱢᱤᱫ ᱢᱚᱛ ᱜᱮᱭᱟ ᱟᱨ ᱟᱞᱮ ᱫᱚ ᱱᱚᱰᱮ ᱡᱩᱢᱤ ᱟᱲᱟᱜ ᱞᱟᱹᱜᱤᱫ ᱛᱮᱭᱟᱨ ᱵᱟᱹᱱᱩᱜ ᱞᱮᱭᱟ᱾ ᱦᱚᱲ ᱦᱚᱯᱚᱱᱟᱜ ᱫᱚ ᱥᱟᱹᱨᱤ ᱠᱟᱛᱷᱟ ᱠᱟᱱ ᱜᱮᱭᱟ, ᱡᱟᱦᱟᱸ ᱞᱮᱠᱟᱱ ᱩᱫᱽᱭᱳᱜᱽ ᱯᱷᱮᱠᱴᱨᱤ ᱜᱮᱢ ᱞᱟᱜᱟᱣ, ᱚᱸᱰᱮ ᱠᱟᱹᱢᱤ ᱞᱮᱠ ᱦᱚᱲ ᱦᱚᱯᱚᱱ ᱫᱚᱵᱚᱱ ᱵᱟᱝ ᱠᱟᱱᱟ᱾ ᱱᱤᱛ ᱦᱚᱸᱵᱚᱱ ᱧᱮᱞ ᱞᱮᱠᱷᱟᱡ ᱛᱤᱱᱟᱹᱜ ᱦᱚᱲ ᱴᱮᱠᱱᱤᱠᱟᱞᱤ ᱴᱨᱮᱱᱰ ᱜᱮᱭᱟ ᱵᱚᱱ, ᱟᱵᱚ ᱚᱱᱟ ᱯᱷᱮᱠᱴᱨᱤ ᱨᱮᱵᱚᱱ ᱠᱟᱹᱢᱤ ᱫᱟᱲᱮᱭᱟᱜᱼᱟ᱾ ᱮᱠᱮᱱ ᱟᱵᱚ ᱵᱚᱱ ᱠᱟᱹᱢᱤ ᱫᱟᱲᱮᱭᱟᱜ ᱠᱟᱱ ᱠᱷᱟᱡ ᱢᱤᱫᱴᱮᱱ ᱜᱮ, ᱚᱸᱰᱮ ᱞᱮᱵᱟᱨ ᱨᱩᱯ ᱛᱮ ᱤᱴᱟᱹ ᱵᱚᱱ ᱫᱤᱯᱤᱞ ᱫᱟᱲᱮᱭᱟᱜᱼᱟ, ᱥᱮ ᱚᱸᱰᱮᱱᱟᱜ ᱵᱤᱞᱰᱤᱝ ᱥᱴᱨᱟᱠᱪᱟᱨ ᱚᱠᱟ ᱵᱮᱱᱟᱜᱼᱟ, ᱤᱱᱟᱹ ᱥᱩᱢᱩᱝ ᱜᱮᱵᱚᱱ ᱠᱟᱹᱢᱤ ᱫᱟᱲᱮᱭᱟᱜᱼᱟ᱾ ᱵᱟᱹᱠᱤ ᱡᱟᱦᱟᱱᱟᱜ ᱢᱮᱥᱤᱱ ᱪᱟᱞᱟᱣ ᱥᱮ ᱠᱚᱢᱯᱤᱭᱩᱴᱟᱨ ᱚᱯᱟᱨᱮᱴᱚᱨ ᱦᱩᱭᱩᱜ ᱞᱮᱠ ᱦᱚᱸᱵᱚᱱ ᱵᱟᱝ ᱠᱟᱱᱟ᱾ ᱟᱫᱚ ᱚᱱᱟ ᱤᱭᱟᱹᱛᱮ ᱚᱸᱰᱮᱱ ᱠᱚ ᱦᱚᱲ ᱟᱹᱰᱤ ᱡᱳᱨ ᱞᱟᱜᱟᱣ ᱠᱟᱜᱼᱟ ᱠᱚ ᱡᱮ ᱱᱚᱰᱮ ᱫᱚ ᱯᱷᱮᱠᱴᱨᱤ ᱵᱟᱵᱚᱱ ᱦᱮᱡ ᱦᱚᱪᱚᱣᱟᱜᱼᱟ᱾ ᱟᱫᱚ ᱟᱯᱮ ᱴᱷᱮᱱ ᱦᱚᱸ ᱱᱮᱦᱚᱨ ᱢᱮᱱᱟᱜᱼᱟ, ᱩᱱᱠᱩ ᱵᱚᱱ ᱜᱚᱲᱚ ᱟᱠᱚ ᱢᱟ ᱟᱨ ᱩᱱᱠᱩᱣᱟᱜ ᱚᱠᱟ ᱠᱩᱨᱩᱢᱩᱴᱩ ᱠᱟᱱᱟ ᱚᱱᱟᱨᱮ ᱢᱤᱫ ᱵᱟᱨᱭᱟ ᱨᱚᱲ ᱛᱮ ᱥᱮ ᱠᱟᱹᱢᱤ ᱛᱮ ᱛᱷᱚᱲᱟ ᱛᱷᱚᱲᱟ ᱵᱚᱱ ᱜᱚᱲᱚ ᱞᱮᱱᱠᱷᱟᱡ ᱯᱟᱥᱮᱡ ᱟᱵᱚᱨᱮᱱ ᱦᱚᱲ ᱦᱚᱯᱚᱱ ᱚᱸᱰᱮ ᱵᱟᱧᱪᱟᱣ ᱠᱚ ᱛᱟᱦᱮᱱᱟ᱾ ᱪᱮᱫᱟᱜ ᱛᱮ ᱟᱵᱚᱣᱟᱜ ᱚᱠᱟ ᱥᱚᱝᱥᱠᱨᱤᱛᱤ ᱠᱟᱱᱟ, ᱟᱹᱨᱤᱪᱟᱹᱞᱤ ᱠᱟᱱᱟ, ᱚᱱᱟ ᱫᱚ ᱛᱤᱱ ᱦᱟᱹᱵᱤᱡ ᱟᱵᱚᱣᱟᱜ ᱟᱛᱳ ᱚᱲᱟᱜ ᱢᱮᱱᱟᱜᱼᱟ ᱩᱱ ᱦᱟᱹᱵᱤᱡ ᱜᱮ ᱢᱮᱱᱟᱜᱼᱟ᱾ ᱟᱵᱚ ᱫᱚ ᱵᱟᱦᱟ ᱥᱚᱨᱦᱟᱭ ᱵᱚᱱ ᱢᱟᱱᱟᱣ ᱮᱫᱟ, ᱢᱤᱫ ᱮᱠᱞᱟ ᱡᱟᱦᱟᱸ ᱴᱷᱮᱡ ᱤᱫᱤ ᱜᱤᱰᱤ ᱠᱟᱭ ᱠᱷᱟᱡ ᱩᱱᱤ ᱫᱚ ᱵᱟᱦᱟ ᱥᱚᱦᱨᱟᱭ ᱦᱚᱸ ᱵᱟᱝ ᱦᱩᱭᱩᱜ ᱛᱟᱭᱟ, ᱩᱱᱤᱭᱟᱜ ᱟᱹᱨᱤᱪᱟᱹᱞᱤ ᱟᱫᱚᱜ ᱛᱟᱭᱟ, ᱥᱚᱝᱥᱠᱨᱤᱛᱤ ᱟᱫᱚᱜ ᱛᱟᱭᱟ, ᱟᱨ ᱢᱩᱪᱟᱹᱫ ᱨᱮ ᱟᱭᱟᱜ ᱡᱟᱹᱛᱤ ᱯᱟᱹᱨᱥᱤ ᱟᱫ ᱠᱟᱛᱮ ᱩᱱᱤ ᱦᱚᱲ ᱦᱚᱸᱭ ᱟᱫ ᱩᱛᱟᱹᱨᱚᱜᱼᱟ᱾ ᱛᱚ ᱫᱮᱞᱟ ᱫᱚᱥᱟᱨᱟᱜ ᱠᱷᱚᱵᱚᱨ ᱥᱮᱫ ᱵᱚᱱ ᱪᱟᱞᱟᱣ ᱞᱮᱱ ᱜᱮ᱾ ᱫᱚᱥᱟᱨᱟᱜ ᱠᱷᱚᱵᱚᱨ ᱫᱚ ᱦᱤᱡᱩᱜ ᱠᱟᱱᱟ ᱯᱟᱹᱠᱩᱲ ᱡᱮᱞᱟ ᱠᱷᱚᱱ᱾ ᱢᱤᱫᱴᱟᱝ ᱤᱭᱩᱴᱤᱭᱩᱵᱟᱨ ᱮ ᱛᱟᱦᱮᱸ ᱠᱟᱱᱟ ᱟᱨ ᱥᱮ ᱢᱮᱱᱟᱭ ᱜᱮᱭᱟ, ᱵᱟᱹᱵᱩ ᱴᱩᱰᱩ ᱵᱞᱚᱜᱟᱨ᱾ ᱩᱱᱤᱭᱟᱜ ᱯᱩᱨᱟᱹ ᱧᱩᱛᱩᱢ ᱫᱚ ᱠᱟᱱ ᱛᱟᱭᱟ ᱵᱟᱹᱵᱩᱫᱷᱚᱱ ᱴᱩᱰᱩ ᱟᱨ ᱟᱛᱳ ᱫᱚ ᱠᱟᱱ ᱛᱟᱭᱟ ᱦᱤᱨᱚᱱᱯᱩᱨ ᱦᱟᱹᱛᱤᱜᱟᱲ᱾ ᱟᱫᱚ ᱟᱡᱨᱮᱱ ᱜᱟᱛᱮ ᱠᱚᱲᱟ ᱴᱷᱮᱱ ᱠᱷᱚᱱ ᱜᱮ ᱱᱤᱭᱟᱹᱧ ᱵᱟᱰᱟᱭ ᱧᱟᱢ ᱠᱮᱫᱟ, ᱵᱟᱝᱢᱟ ᱩᱱᱤ ᱫᱚ 12 ᱛᱟᱹᱨᱤᱠᱷ 9 ᱵᱟᱡᱮ ᱧᱤᱫᱟᱹ ᱞᱮᱠᱟ ᱱᱟᱜᱟᱨ ᱛᱷᱟᱱᱟ ᱯᱩᱞᱤᱥ ᱯᱟᱹᱠᱩᱲ ᱨᱮ ᱩᱱᱤ ᱫᱚᱠᱚ ᱜᱨᱮᱯᱛᱟᱨ ᱠᱟᱛᱮ ᱠᱚ ᱤᱫᱤ ᱠᱟᱫᱮᱭᱟ᱾ ᱱᱤᱛ ᱦᱟᱹᱵᱤᱡ ᱛᱮ ᱱᱚᱣᱟ ᱵᱟᱝ ᱵᱟᱲᱟᱭᱚᱜ ᱠᱟᱱᱟ ᱩᱱᱤᱭᱟᱜ ᱜᱟᱹᱞᱛᱤ ᱫᱚ ᱪᱮᱫ ᱛᱟᱦᱮᱸ ᱠᱟᱱᱟ, ᱢᱮᱱᱠᱷᱟᱱ ᱤᱱᱟᱹᱜ ᱫᱚ ᱡᱟᱦᱟᱸᱭ ᱦᱩᱫᱤᱥ ᱛᱮᱦᱚᱸᱭ ᱵᱟᱰᱟᱭ ᱫᱟᱲᱮᱭᱟᱜ ᱜᱮᱭᱟ ᱩᱱᱤᱭᱟᱜ ᱜᱟᱹᱞᱛᱤ ᱪᱮᱫ ᱛᱟᱦᱮᱸ ᱠᱟᱱᱟ᱾ ᱟᱡᱨᱮᱱ ᱜᱟᱛᱮ ᱠᱚᱲᱟᱭ ᱢᱮᱱ ᱦᱚᱪᱚᱭᱮᱫᱟ ᱡᱮ ᱩᱱᱤᱭᱟᱜ ᱜᱟᱹᱞᱛᱤ ᱫᱚ ᱱᱚᱣᱟ ᱜᱮ ᱠᱟᱱᱟ ᱫᱟᱫᱟ, ᱩᱱᱤ ᱫᱚ ᱢᱤᱫᱴᱟᱝ ᱵᱷᱤᱰᱤᱭᱳᱭ ᱵᱮᱱᱟᱣ ᱞᱮᱫᱟ ᱟᱠᱚ ᱴᱚᱴᱷᱟ ᱨᱮᱜᱮ ᱢᱤᱫᱴᱟᱝ ᱟᱛᱳ ᱨᱮᱭᱟᱜ, ᱩᱱᱟᱹᱜ ᱯᱩᱥᱴᱟᱹᱣ ᱵᱟᱹᱧ ᱞᱟᱹᱭ ᱟᱯᱮ ᱠᱟᱱᱟ, ᱚᱱᱟ ᱨᱮᱭᱟᱜ ᱛᱷᱟᱢᱵᱱᱮᱞ ᱨᱮᱭᱟᱜ ᱚᱠᱟ ᱪᱤᱱᱦᱟᱹ ᱠᱟᱱᱟ ᱠᱩᱨᱩᱢᱩᱴᱩᱧ ᱚᱱᱟᱧ ᱞᱟᱜᱟᱣ ᱥᱟᱭᱤᱰ ᱨᱮ, ᱟᱨ ᱯᱟᱲᱦᱟᱣ ᱛᱟᱵᱚᱱ ᱯᱮ, ᱟᱨ ᱩᱱᱠᱤᱱᱟᱜ ᱵᱷᱤᱰᱤᱭᱳ ᱨᱮᱭᱟᱜ ᱞᱤᱝᱠ ᱦᱚᱸ ᱱᱟᱦᱟᱜ ᱰᱤᱥᱠᱨᱤᱯᱥᱚᱱ ᱤᱧ ᱵᱟᱹᱜᱤᱭᱟᱜᱼᱟ᱾ ᱢᱟᱲᱟᱝ ᱨᱮ ᱱᱚᱣᱟ ᱵᱚᱱ ᱵᱟᱰᱟᱭ ᱞᱮᱜᱮ ᱡᱮ ᱚᱱᱟ ᱵᱷᱤᱰᱤᱭᱳ ᱫᱚ ᱪᱮᱫ ᱛᱟᱦᱮᱸ ᱠᱟᱱᱟ᱾ ᱩᱱᱠᱤᱱ ᱫᱚᱠᱤᱱ ᱢᱮᱱ ᱮᱫᱟ, ᱚᱠᱚᱭ ᱟᱡᱨᱮᱱ ᱜᱟᱛᱮ ᱠᱚᱲᱟ ᱠᱟᱱᱟ ᱵᱟᱹᱵᱩ ᱴᱩᱰᱩ ᱨᱮᱱ, ᱯᱟᱥᱮᱡ ᱪᱷᱳᱴᱳ ᱦᱟᱸᱥᱫᱟᱜ ᱧᱩᱛᱩᱢ ᱠᱟᱱ ᱛᱟᱭᱟ, ᱩᱱᱤᱭ ᱢᱮᱱ ᱮᱫᱟ ᱩᱱᱠᱤᱱ ᱢᱤᱫᱴᱟᱝ ᱵᱷᱤᱰᱤᱭᱳ ᱠᱤᱱ ᱵᱮᱱᱟᱣ ᱞᱮᱫᱟ ᱟᱨ ᱚᱱᱟᱨᱮ ᱢᱤᱫᱴᱟᱝ ᱤᱱᱴᱟᱨᱵᱷᱤᱭᱩ ᱠᱤᱱ ᱦᱟᱛᱟᱣ ᱞᱮᱫᱟ ᱢᱤᱫᱴᱟᱝ ᱟᱨᱢᱤ ᱯᱩᱞᱤᱥ ᱦᱚᱲ ᱠᱚᱲᱟ ᱠᱟᱱᱟᱭ, ᱟᱨᱢᱤ, ᱩᱱᱤᱭᱟᱜ ᱡᱩᱢᱤ, ᱚᱸᱰᱮᱱ ᱠᱚ ᱡᱟᱢᱤᱱ ᱢᱟᱯᱷᱤᱭᱟ ᱫᱚ ᱠᱚ ᱢᱮᱱ ᱮᱫᱟ ᱱᱚᱣᱟ ᱟᱢᱟᱜ ᱡᱩᱢᱤ ᱫᱚᱞᱮ ᱠᱤᱨᱤᱧ ᱟᱠᱟᱫᱟ᱾ ᱚᱱᱟ ᱵᱷᱤᱰᱤᱭᱳ ᱧᱮᱞ ᱯᱮ ᱱᱟᱦᱟᱜ ᱯᱩᱨᱟᱹ ᱯᱮ ᱵᱩᱡᱷᱟᱹᱣᱟ᱾ ᱟᱨ ᱚᱱᱟ ᱵᱷᱤᱰᱤᱭᱳ ᱨᱮ ᱡᱟᱦᱟᱸᱭ ᱫᱟᱞᱟᱞᱟᱜ ᱧᱩᱛᱩᱢ ᱜᱮ ᱨᱚᱲᱚᱜ ᱠᱟᱱᱟ, ᱡᱟᱦᱟᱸᱭ ᱵᱷᱩ ᱢᱟᱯᱷᱤᱭᱟᱣᱟᱜ ᱧᱩᱛᱩᱢ ᱨᱚᱲᱚᱜ ᱠᱟᱱᱟ, ᱩᱱᱤ ᱜᱮ ᱴᱷᱤᱠ ᱮ ᱠᱮᱥ ᱟᱠᱟᱫ ᱛᱮ ᱚᱸᱰᱮᱱ ᱠᱚ ᱦᱚᱲ ᱠᱚᱫᱚ ᱯᱩᱨᱟᱹᱯᱩᱨᱤ ᱫᱤᱜᱽᱫᱷᱟᱹ ᱢᱮᱱᱟᱜ ᱛᱟᱠᱚᱣᱟ, ᱱᱩᱭ ᱠᱚᱲᱟ ᱫᱚ ᱵᱟᱹᱲᱤᱡ ᱦᱚᱲᱮ ᱵᱟᱝ ᱠᱟᱱᱟ ᱟᱨ ᱱᱩᱭ ᱫᱚ ᱢᱤᱫ ᱞᱮᱠᱟ ᱛᱮᱠᱚ ᱯᱷᱟᱸᱥᱟᱣ ᱟᱠᱟᱫᱮᱭᱟ᱾ ᱩᱱᱤᱭᱟᱜ ᱨᱟᱡᱽᱱᱤᱛᱤᱠ ᱛᱚᱨ ᱛᱮᱠᱚ ᱯᱷᱟᱸᱥᱟᱣ ᱟᱠᱟᱫᱮᱭᱟ ᱟᱨ ᱩᱱᱤᱭᱟᱜ ᱫᱚ ᱱᱤᱛ ᱦᱟᱹᱵᱤᱡ ᱚᱠᱟ ᱠᱮᱥ ᱪᱮᱫ ᱧᱩᱛᱩᱢ ᱛᱮ ᱯᱷᱟᱭᱤᱞ ᱠᱟᱱᱟ, ᱚᱱᱟ ᱯᱷᱟᱭᱤᱞ ᱠᱚᱯᱤ ᱦᱚᱸ ᱵᱟᱠᱚ ᱮᱢ ᱠᱟᱱᱟ᱾ ᱢᱮᱱ ᱟᱠᱟᱫ ᱠᱚ ᱥᱚᱢ ᱦᱤᱞᱳᱜ ᱧᱟᱢᱚᱜᱼᱟ᱾ ᱟᱫᱚ ᱡᱩᱫᱤ ᱧᱟᱢ ᱞᱮᱱᱠᱷᱟᱱ ᱚᱱᱟ ᱦᱚᱸᱧ ᱯᱟᱲᱦᱟᱣ ᱟᱸᱡᱚᱢ ᱟᱯᱮᱭᱟ, ᱵᱚᱞᱮ ᱪᱮᱫ ᱧᱩᱛᱩᱢ ᱛᱮ ᱩᱱᱤ ᱠᱚ ᱮᱨᱮᱥᱴ ᱟᱠᱟᱫᱮᱭᱟ᱾ ᱚᱸᱰᱮᱱ ᱠᱚ ᱥᱚᱢᱟᱡᱽ ᱥᱮᱵᱤ ᱥᱚᱝᱥᱛᱷᱟ ᱚᱠᱚᱭ ᱠᱟᱱᱟ ᱠᱚ ᱥᱮ ᱟᱵᱚᱨᱮᱱ ᱦᱚᱲ ᱦᱚᱯᱚᱱ ᱵᱚᱭᱦᱟ ᱠᱚ ᱟᱭᱢᱟ ᱟᱭᱢᱟ ᱠᱩᱨᱩᱢᱩᱴᱩ ᱠᱟᱫᱟ ᱩᱱᱤ ᱠᱚᱲᱟ ᱵᱟᱦᱨᱮ ᱵᱚᱱ ᱟᱹᱜᱩᱭᱟ᱾ ᱪᱮᱫᱟᱜ ᱮᱱᱛᱮ ᱩᱱᱤᱭᱟᱜ ᱪᱮᱱᱮᱞ ᱨᱮ ᱪᱟᱞᱟᱣ ᱠᱟᱛᱮ ᱵᱚᱱ ᱧᱮᱞ ᱞᱮᱠᱷᱟᱡ ᱡᱟᱣᱜᱮ ᱟᱹᱫᱤᱵᱟᱹᱥᱤ ᱡᱩᱢᱤ ᱡᱟᱭᱜᱟ ᱵᱟᱧᱪᱟᱣ ᱱᱚᱣᱟ ᱵᱟᱵᱚᱫ ᱫᱚ ᱟᱹᱰᱤ ᱡᱳᱨ ᱠᱟᱛᱮ ᱩᱱᱤ ᱵᱷᱤᱰᱤᱭᱳ ᱵᱮᱱᱟᱣ ᱞᱮᱫᱟ᱾ ᱟᱨ ᱚᱱᱠᱟᱱ ᱚᱱᱠᱟᱱ ᱡᱟᱭᱜᱟ ᱨᱮ ᱠᱨᱮᱥᱟᱨ ᱠᱚ ᱡᱟᱭᱜᱟ ᱨᱮ ᱥᱮᱱ ᱠᱟᱛᱮ ᱩᱱᱤ ᱵᱷᱤᱰᱤᱭᱳᱭ ᱵᱮᱱᱟᱣ ᱠᱟᱫᱟ, ᱵᱚᱞᱮ ᱚᱠᱟ ᱫᱚ ᱚᱵᱮᱫᱷ ᱛᱟᱹᱨᱤᱠᱟ ᱛᱮ ᱡᱩᱢᱤ ᱠᱚ ᱠᱟᱵᱽᱡᱟᱣ ᱟᱠᱟᱫ ᱦᱚᱲᱟᱜ ᱟᱨ ᱚᱸᱰᱮᱱ ᱠᱚ ᱦᱚᱲ ᱠᱚ ᱯᱚᱥᱲᱟᱣ ᱟᱠᱟᱫ ᱠᱚᱣᱟ᱾ ᱟᱫᱚ ᱚᱸᱰᱮᱱ ᱠᱚ ᱦᱚᱲ ᱠᱚᱴᱷᱮᱱ ᱦᱚᱸ ᱱᱤᱱᱟᱹᱜ ᱱᱮᱦᱚᱨ ᱛᱟᱦᱮᱱᱟ, ᱩᱱᱤ ᱠᱚᱲᱟ ᱱᱤᱛ ᱡᱮᱞ ᱨᱮ ᱢᱮᱱᱟᱭᱟ, ᱡᱟᱦᱟᱸ ᱞᱮᱠᱟᱛᱮ ᱩᱱᱤ ᱪᱷᱟᱰᱟᱣ ᱟᱹᱜᱩᱭᱮ ᱦᱩᱭᱩᱜᱼᱟ, ᱡᱮᱞ ᱠᱷᱚᱱ ᱚᱲᱟᱜ ᱛᱮ ᱟᱹᱜᱩᱭᱮ ᱦᱩᱭᱩᱜᱼᱟ᱾ ᱟᱨ ᱥᱚᱢᱟᱡᱽ ᱞᱟᱹᱜᱤᱫ ᱩᱱᱤ ᱵᱤᱱᱟᱹ ᱵᱚᱛᱚᱨ ᱛᱮ ᱩᱱᱟᱹᱜ ᱮ ᱫᱟᱱ ᱮᱱᱟ, ᱟᱨ ᱩᱱᱤ ᱥᱟᱡᱤᱥ ᱞᱮᱠᱟᱛᱮ ᱵᱚᱱ ᱧᱮᱞ ᱠᱮᱭᱟ, ᱱᱤᱛᱚᱜ ᱩᱱᱤ ᱡᱮᱞ ᱨᱮ ᱢᱮᱱᱟᱭᱟ᱾ ᱛᱚ ᱚᱸᱰᱮᱱ ᱠᱚ ᱦᱚᱲᱟᱜ ᱯᱷᱟᱨᱡᱽ ᱦᱚᱸ ᱵᱮᱱᱟᱜ ᱠᱟᱱᱟ, ᱡᱩᱫᱤ ᱦᱚᱲᱢᱚ ᱫᱟᱲᱮ ᱛᱮ ᱥᱮ ᱠᱟᱹᱢᱤ ᱛᱮ ᱵᱟᱯᱮ ᱫᱟᱲᱮᱭᱟᱜ ᱠᱟᱱ ᱠᱷᱟᱡ, ᱛᱚ ᱟᱯᱮᱭᱟᱜ ᱦᱚᱠ ᱞᱟᱹᱜᱤᱫ ᱫᱚ ᱨᱚᱲ ᱯᱮ᱾ ᱟᱨ ᱨᱚᱲ ᱛᱮᱦᱚᱸ ᱵᱟᱯᱮ ᱫᱟᱲᱮᱭᱟᱜ ᱠᱟᱱ ᱠᱷᱟᱡ, ᱟᱯᱮᱭᱟᱜ ᱦᱚᱠ ᱞᱟᱹᱜᱤᱫ ᱡᱟᱦᱟᱸᱭ ᱞᱟᱹᱲᱦᱟᱹᱭ ᱠᱟᱱᱟ, ᱠᱚᱢ ᱥᱮ ᱠᱚᱢ ᱩᱱᱤᱭᱟᱜ ᱵᱟᱹᱲᱤᱡ ᱞᱟᱹᱜᱤᱫ ᱫᱚ ᱟᱞᱚᱯᱮ ᱦᱩᱫᱤᱥᱟ, ᱩᱱᱤ ᱜᱚᱲᱚᱣᱟᱭ ᱛᱟᱵᱚᱱ ᱯᱮ᱾ ᱱᱚᱣᱟ ᱦᱚᱸ ᱵᱟᱰᱟᱭ ᱧᱟᱢᱚᱜ ᱠᱟᱱᱟ ᱵᱟᱝᱢᱟ ᱚᱸᱰᱮ ᱚᱠᱟ ᱩᱱᱤ ᱠᱚ ᱟᱨᱮᱥᱴ ᱠᱟᱫᱮᱭᱟ, ᱛᱚ ᱚᱱᱟ ᱨᱮᱱ ᱜᱟᱣᱟᱦ ᱫᱚ ᱵᱟᱨᱭᱟ ᱦᱚᱲ ᱠᱚᱲᱟ ᱠᱟᱱ ᱜᱮᱭᱟ ᱠᱤᱱ᱾ ᱟᱫᱚ ᱩᱱᱠᱤᱱ ᱦᱚᱲ ᱠᱚᱲᱟ ᱥᱚᱸᱜᱮ ᱩᱱᱤᱭᱟᱜ ᱪᱮᱫ ᱫᱩᱥᱢᱟᱹᱱᱤ ᱢᱮᱱᱟᱜᱼᱟ, ᱟᱨ ᱩᱱᱤᱭᱟᱜ ᱵᱟᱰᱟᱭ ᱧᱟᱢ ᱞᱮᱠᱟᱨᱮ ᱱᱤᱛ ᱦᱟᱹᱵᱤᱡ ᱚᱠᱟ ᱟᱡᱨᱮᱱ ᱜᱟᱛᱮ ᱠᱚᱲᱟᱭ ᱞᱟᱹᱭ ᱠᱟᱜᱼᱟ, ᱚᱱᱟ ᱞᱮᱠᱟ ᱛᱮᱫᱚ ᱩᱱᱤ ᱫᱚ ᱦᱟᱛᱭᱟ ᱠᱟ ᱥᱟᱡᱤᱥ, ᱫᱷᱟᱨᱟ 302 ᱟᱨ 308 ᱠᱚ ᱞᱟᱜᱟᱣ ᱠᱟᱣᱫᱮᱭᱟ᱾ ᱚᱱᱟ ᱥᱟᱶᱛᱮ ᱟᱨᱦᱚᱸ ᱫᱷᱟᱨᱟ ᱢᱮᱱᱟᱜ ᱜᱮᱭᱟ, ᱤᱧ ᱵᱟᱨᱭᱟ ᱫᱷᱟᱨᱟ ᱫᱚ ᱤᱧᱮ ᱞᱟᱹᱭ ᱟᱹᱫᱤᱧᱟ, ᱫᱷᱟᱨᱟ 308 ᱟᱨ 302 ᱠᱚ ᱞᱟᱜᱟᱣ ᱠᱟᱣᱫᱮᱭᱟ᱾ ᱢᱟᱱᱮ ᱦᱟᱛᱭᱟ ᱠᱟ ᱥᱟᱡᱤᱥ ᱥᱮ ᱩᱱᱤ ᱚᱠᱚᱭ ᱵᱷᱩ ᱢᱟᱯᱷᱤᱭᱟ ᱠᱟᱱᱟ, ᱩᱱᱤ ᱜᱚᱡ ᱦᱚᱪᱚᱭ ᱨᱮᱭᱟᱜ ᱠᱩᱨᱩᱢᱩᱴᱩ ᱭᱟ ᱯᱷᱟᱭᱨᱤᱝ ᱣᱟᱜᱮᱨᱟ, ᱚᱱᱟ ᱠᱚ ᱨᱮᱭᱟᱜ ᱠᱮᱥ ᱠᱚ ᱞᱟᱜᱟᱣ ᱠᱟᱣᱫᱮᱭᱟ᱾ ᱢᱮᱱᱠᱷᱟᱱ ᱥᱟᱫᱷᱟᱨᱚᱱ ᱦᱩᱫᱤᱥ ᱨᱮᱵᱚᱱ ᱦᱩᱫᱤᱥ ᱫᱟᱲᱮᱭᱟᱜᱼᱟ, ᱡᱟᱦᱟᱸᱭ ᱠᱚᱲᱟ ᱜᱮ ᱵᱷᱤᱰᱤᱭᱳᱭ ᱵᱮᱱᱟᱣ ᱠᱮᱫᱟ, ᱩᱱᱤ ᱵᱷᱩ ᱢᱟᱯᱷᱤᱭᱟᱣᱟᱜ ᱠᱟᱛᱷᱟ ᱡᱟᱦᱟᱸᱭ ᱩᱫᱩᱜ ᱥᱚᱫᱚᱨ ᱠᱮᱫᱟ ᱱᱚᱣᱟ ᱤᱭᱟᱹᱨᱮ, ᱤᱭᱩᱴᱤᱭᱩᱵᱽ ᱨᱮ ᱥᱮ ᱥᱳᱥᱟᱞ ᱢᱤᱰᱤᱭᱟ ᱨᱮ, ᱩᱱᱤ ᱞᱟᱹᱜᱤᱫ ᱫᱚ ᱱᱚᱣᱟ ᱫᱚ ᱥᱟᱡᱤᱥ ᱜᱮ ᱦᱩᱭ ᱫᱟᱲᱮᱭᱟᱜᱼᱟ᱾ ᱟᱨ ᱵᱟᱝ ᱫᱚ ᱩᱱᱟᱹᱜ ᱥᱟᱫᱷᱟᱨᱚᱱ ᱠᱚᱲᱟ, ᱢᱤᱫᱴᱟᱝ ᱜᱟᱨᱤᱵ ᱚᱲᱟᱜ ᱨᱮᱱ ᱠᱚᱲᱟ ᱤᱭᱩᱴᱤᱭᱩᱵᱟᱨ ᱡᱟᱦᱟᱸᱭ ᱜᱚᱡᱮ ᱨᱮᱭᱟᱜ ᱚᱠᱟᱛᱮ ᱫᱚᱦᱚᱭᱮᱫᱟ, ᱱᱚᱣᱟ ᱦᱚᱸᱵᱚᱱ ᱧᱮᱞ ᱫᱟᱲᱮ ᱠᱮᱭᱟ᱾ ᱦᱟᱞᱟᱝᱠᱤ ᱱᱤᱛ ᱦᱟᱹᱵᱤᱡ ᱩᱱᱤᱭᱟᱜ ᱚᱠᱟ ᱵᱮᱠᱜᱨᱟᱣᱩᱱᱰ ᱠᱟᱱᱟ ᱥᱮ ᱠᱮᱨᱮᱠᱴᱟᱨ ᱠᱟᱱᱟ, ᱚᱱᱟ ᱫᱚ ᱡᱚᱛᱚ ᱦᱚᱲ ᱵᱟᱵᱚᱱ ᱵᱟᱰᱟᱭᱟ, ᱤᱧ ᱦᱚᱸ ᱩᱱᱟᱹᱜ ᱵᱟᱹᱧ ᱵᱟᱰᱟᱭᱟ᱾ ᱮᱱᱦᱚᱸ ᱤᱱᱟᱹᱜ ᱫᱚ ᱡᱟᱹᱨᱩᱲ ᱵᱚᱱ ᱦᱩᱫᱤᱥ ᱫᱟᱲᱮᱭᱟᱜᱼᱟ, ᱱᱚᱣᱟ ᱫᱚ ᱢᱤᱫᱴᱟᱝ ᱥᱟᱡᱤᱥ ᱠᱟᱱᱟ᱾ ᱟᱨ ᱛᱷᱟᱱᱟ ᱵᱟᱞᱟ ᱥᱚᱸᱜᱮ ᱪᱮᱫ ᱜᱟᱞᱢᱟᱨᱟᱣ ᱦᱩᱭᱩᱜ ᱠᱟᱱᱟ, ᱚᱱᱟ ᱫᱚ ᱟᱡᱨᱮᱱ ᱜᱟᱛᱮ ᱠᱚᱲᱟ ᱠᱚ ᱞᱟᱹᱭ ᱫᱟᱲᱮᱭᱟᱜᱼᱟ᱾ ᱡᱩᱫᱤ ᱧᱟᱯᱟᱢ ᱞᱮᱱᱠᱷᱟᱱ ᱚᱱᱟ ᱵᱷᱤᱰᱤᱭᱳ ᱦᱚᱸ ᱟᱯᱮ ᱥᱟᱢᱟᱝ ᱨᱤᱧ ᱟᱹᱜᱩ ᱥᱚᱫᱚᱨᱟ᱾ ᱛᱚ ᱱᱤᱱᱟᱹᱜ ᱜᱟᱱ ᱱᱚᱜᱼᱚᱭ ᱵᱷᱤᱰᱤᱭᱳ ᱛᱟᱦᱮᱸ ᱠᱟᱱᱟ᱾ ᱟᱨ ᱰᱤᱥᱠᱨᱤᱯᱥᱚᱱ ᱨᱮ ᱩᱱᱠᱤᱱᱟᱜ ᱵᱷᱤᱰᱤᱭᱳᱧ ᱵᱟᱹᱜᱤ ᱦᱚᱴᱚᱣᱟᱜ ᱠᱟᱱᱟ, ᱚᱠᱚᱭ ᱠᱚᱲᱟ ᱠᱚ ᱮᱨᱮᱥᱴ ᱠᱟᱫᱮᱭᱟ, ᱵᱟᱹᱵᱩ ᱴᱩᱰᱩ, ᱭᱟᱱᱤ ᱵᱟᱹᱵᱩᱫᱷᱚᱱ ᱴᱩᱰᱩ᱾ ᱡᱟᱹᱨᱩᱲ ᱧᱮᱞ ᱛᱟᱵᱚᱱ ᱯᱮ ᱟᱨ ᱚᱱᱟ ᱞᱟᱹᱭ ᱛᱟᱵᱚᱱ ᱯᱮ, ᱚᱱᱟ ᱵᱷᱤᱰᱤᱭᱳ ᱨᱮ ᱩᱱᱤ ᱪᱮᱫ ᱮ ᱨᱚᱲ ᱠᱟᱫᱟ᱾ ᱟᱨ ᱚᱠᱟ FIR ᱠᱟᱜᱼᱟ, ᱚᱱᱟ ᱵᱷᱤᱰᱤᱭᱳ ᱨᱮ ᱚᱠᱚᱭᱟᱜ ᱧᱩᱛᱩᱢ ᱨᱚᱲᱚᱜ ᱠᱟᱱᱟ, ᱩᱱᱤ ᱦᱚᱲ ᱜᱮᱭ FIR ᱠᱟᱜᱼᱟ᱾ ᱚᱱᱟ ᱛᱮᱫᱚ ᱵᱚᱱ ᱵᱩᱡᱷᱟᱹᱣ ᱠᱮᱭᱟ ᱱᱚᱣᱟ ᱫᱚ ᱯᱩᱨᱟᱹᱯᱩᱨᱤ ᱥᱟᱡᱤᱥ ᱠᱟᱱᱟ᱾ ᱟᱨ ᱩᱱᱠᱩ ᱛᱷᱚᱲᱟ ᱴᱟᱠᱟ ᱯᱚᱭᱥᱟᱣᱟᱱ ᱦᱚᱲ ᱠᱟᱱᱟ ᱠᱚ, ᱯᱚᱨᱡᱟᱹᱛ ᱠᱟᱱᱟ ᱠᱚ, ᱱᱮᱛᱟ ᱢᱚᱱᱛᱨᱤ ᱠᱚ ᱴᱷᱮᱱ ᱠᱚᱱᱴᱟᱠᱴ ᱢᱮᱱᱟᱜᱼᱟ, ᱚᱱᱟ ᱤᱭᱟᱹ ᱛᱮᱠᱚ ᱦᱤᱢᱢᱚᱛ ᱠᱟᱜᱼᱟ᱾ ᱢᱮᱱᱠᱷᱟᱱ ᱵᱟᱝ ᱯᱟᱹᱪᱷᱞᱟᱹᱜ ᱦᱩᱭᱩᱜᱼᱟ, ᱟᱵᱚᱨᱮᱱ ᱟᱹᱫᱤᱵᱟᱹᱥᱤ ᱵᱚᱭᱦᱟ ᱠᱚᱦᱚᱸ ᱯᱩᱨᱟᱹ ᱡᱳᱨ ᱠᱚ ᱞᱟᱜᱟᱣ ᱟᱠᱟᱫ ᱛᱟᱵᱚᱱᱟ᱾ ᱟᱨ ᱡᱚᱛᱚ ᱦᱚᱲ ᱛᱮᱵᱚᱱ ᱡᱳᱨ ᱵᱚᱱ ᱞᱟᱜᱟᱣᱟ, ᱩᱫᱩᱜ ᱟᱠᱚᱣᱟ ᱵᱚᱱ ᱟᱹᱫᱤᱵᱟᱹᱥᱤ ᱱᱤᱛᱚᱜ ᱜᱤᱛᱤᱡ ᱛᱷᱤᱨ ᱫᱚ ᱵᱟᱹᱱᱩᱜ ᱞᱮᱭᱟ, ᱥᱟᱱᱟᱢ ᱞᱮ ᱪᱤᱨᱜᱟᱹᱞ ᱠᱟᱱᱟ᱾ ᱟᱨ ᱟᱵᱚ ᱪᱮᱫ ᱵᱚᱱ ᱪᱤᱠᱟ ᱫᱟᱲᱮᱭᱟᱜᱼᱟ, ᱚᱱᱟ ᱦᱚᱸ ᱡᱮᱢᱚᱱ ᱠᱚ ᱵᱟᱰᱟᱭ᱾ ᱟᱵᱚᱣᱟᱜ ᱥᱚᱝᱵᱤᱫᱷᱟᱱ ᱨᱮ ᱚᱞ ᱟᱠᱟᱱ ᱚᱠᱟ ᱱᱤᱭᱚᱢ ᱠᱟᱹᱱᱩᱱ ᱠᱟᱱᱟ, ᱚᱱᱟ ᱦᱚᱸᱵᱚᱱ ᱯᱷᱚᱞᱳᱭ ᱠᱷᱟᱡ ᱟᱵᱚ ᱯᱚᱠᱥ ᱨᱮ ᱥᱚᱝᱵᱤᱫᱷᱟᱱ ᱢᱮᱱᱟᱜᱼᱟ᱾ ᱛᱚ ᱱᱮᱜᱼᱮ ᱱᱤᱱᱟᱹᱜ ᱜᱟᱱ ᱵᱷᱤᱰᱤᱭᱳ ᱟᱯᱮ ᱥᱟᱱᱟᱢ ᱠᱚᱧ ᱵᱟᱲᱟᱭ ᱦᱚᱪᱚ ᱠᱮᱫ ᱯᱮᱭᱟ ᱱᱚᱣᱟ ᱵᱷᱤᱰᱤᱭᱳ ᱦᱚᱛᱮ ᱛᱮ᱾ ᱛᱚ ᱢᱩᱪᱟᱹᱫ ᱨᱮ ᱵᱤᱫᱟᱹᱧ ᱠᱷᱚᱡᱚᱜ ᱠᱟᱱᱟ ᱟᱯᱮ ᱴᱷᱮᱱ ᱠᱷᱚᱱ, ᱟᱨ ᱵᱚᱱ ᱧᱟᱯᱟᱢᱟ ᱱᱟᱦᱟᱜ ᱫᱟᱨᱟᱭ ᱠᱟᱱ ᱟᱯᱰᱮᱴ ᱨᱮ, ᱭᱟᱱᱤ ᱥᱚᱢ ᱦᱤᱞᱳᱜ ᱵᱟᱫ ᱩᱱᱤ ᱠᱚᱲᱟᱣᱟᱜ ᱪᱮᱫ ᱠᱟᱱᱟ ᱠᱮᱥ ᱯᱷᱟᱭᱤᱞ, ᱚᱱᱟ ᱠᱚ ᱟᱹᱜᱩ ᱠᱟᱛᱮ ᱩᱱ ᱦᱟᱹᱵᱤᱡ ᱟᱯᱮ ᱴᱷᱮᱱ ᱠᱷᱚᱱ ᱵᱤᱫᱟᱹᱧ ᱦᱟᱛᱟᱣ ᱮᱫᱟ᱾ ᱢᱟ ᱛᱚᱵᱮ ᱟᱨ ᱵᱚᱱ ᱧᱟᱯᱟᱢᱟ ᱱᱟᱦᱟᱜ᱾